ᱥᱤᱨᱟᱹᱢ ᱡᱚᱱᱚᱜ ᱠᱷᱤᱡᱩᱨ ᱯᱟᱹᱴᱤᱭᱟᱹ, ᱥᱮᱸᱫᱽᱨᱟ ᱛᱮ ᱵᱟᱝ ᱧᱟᱢᱚᱜ ᱜᱚᱴᱟ ᱦᱟᱹᱴᱤᱭᱟᱹ᱾ ᱱᱮᱛᱟᱨ ᱠᱩᱲᱤ ᱢᱟ ᱦᱚᱲ ᱠᱚᱲᱟ ᱵᱟᱹᱜᱤ ᱠᱟᱛᱮ ᱯᱟᱸᱡᱟᱭᱮᱫ ᱠᱚᱣᱟ ᱠᱚ ᱫᱤᱠᱩ ᱢᱩᱥᱞᱟᱹ, ᱦᱮᱸ ᱥᱮ? ᱟᱨᱮ ᱚᱞ ᱯᱟᱲᱦᱟᱜ ᱢᱟ ᱵᱟᱠᱚ ᱪᱮᱫ, ᱪᱮᱫ ᱟᱠᱚ ᱪᱷᱟᱹᱯᱨᱤ ᱜᱤᱨᱤ᱾ ᱟᱨᱮ ᱚᱞ ᱯᱟᱲᱦᱟᱜ ᱢᱟ ᱵᱟᱠᱚ ᱪᱮᱫ, ᱪᱮᱫ ᱟᱠᱚ ᱪᱷᱟᱹᱯᱨᱤ ᱜᱤᱨᱤ᱾ ᱠᱚᱲᱟ ᱥᱟᱞᱟᱜ ᱠᱚ ᱧᱟᱯᱟᱢ ᱞᱟᱹᱜᱤᱫ ᱠᱚ ᱪᱟᱞᱟᱜᱼᱟ ᱜᱟᱰᱟ ᱫᱷᱟᱨᱮ᱾ ᱟᱫᱚ ᱤᱧ ᱫᱚ ᱱᱚᱝᱠᱟ ᱜᱮ ᱦᱟᱸᱜ ᱠᱚᱴᱞᱮ ᱥᱟᱵ ᱠᱟᱛᱮ ᱜᱚᱴᱟ ᱫᱤᱥᱚᱢ ᱫᱤᱥᱚᱢ ᱤᱧ ᱫᱟᱬᱟ ᱵᱟᱲᱟᱭ ᱛᱟᱵᱚᱱᱟ᱾ ᱤᱧᱟᱹᱜ ᱫᱚ ᱠᱟᱹᱢᱤ ᱫᱚ ᱱᱤᱭᱟᱹ ᱜᱮ ᱛᱤᱧᱟᱹ, ᱰᱤᱭᱩᱴᱤ ᱠᱟᱱ ᱛᱤᱧᱟᱹ ᱱᱤᱭᱟᱹ, ᱦᱳᱭ ᱥᱮ? ᱱᱤᱭᱟᱹ ᱛᱮᱜᱮ ᱤᱧᱟᱹᱜ ᱞᱟᱡ ᱫᱟᱠᱟ ᱪᱟᱞᱟᱜ ᱛᱤᱧᱟᱹ, ᱦᱳᱭ ᱥᱮ? ᱟᱫᱚ ᱡᱟᱦᱟᱸ ᱨᱮᱜᱮ ᱯᱨᱳᱜᱨᱟᱢ ᱠᱚ ᱦᱚᱦᱚᱣᱟᱹᱧᱟᱹ, ᱤᱧ ᱫᱚ ᱠᱚᱴᱞᱮ ᱥᱟᱵ ᱠᱟᱛᱮ ᱜᱤᱧ ᱪᱟᱞᱟᱣᱮᱱ ᱜᱮ, ᱦᱳᱭ ᱥᱮ? ᱟᱫᱚ ᱠᱟᱛᱷᱟ ᱫᱚ ᱦᱩᱭᱩᱜ ᱠᱟᱱᱟ, ᱤᱧ ᱨᱮᱱ ᱰᱮᱜ ᱰᱮᱜ ᱜᱤᱫᱽᱨᱟᱹ ᱢᱮᱱᱟᱭ ᱛᱤᱧᱟᱹ, ᱰᱮᱜ ᱰᱮᱜ ᱜᱤᱫᱽᱨᱟᱹ ᱢᱮᱱᱟᱭ ᱛᱤᱧᱟᱹ, ᱟᱹᱰᱤ ᱯᱷᱟᱱᱴᱩᱥ ᱜᱤᱫᱽᱨᱟᱹ ᱠᱟᱱᱟᱭ᱾ ᱢᱟᱱᱮ ᱡᱟᱦᱟᱱᱟᱜ ᱮᱢ ᱢᱮᱛᱟᱣᱟᱭᱟ ᱵᱟᱝ, ᱢᱤᱫᱴᱮᱡ ᱡᱟᱦᱟᱱᱟᱜ ᱢᱚᱡᱽ ᱠᱟᱛᱷᱟ ᱢᱮᱛᱟᱭ ᱢᱮ, ᱟᱢ ᱵᱟᱹᱲᱤᱡ ᱠᱟᱛᱷᱟ ᱛᱮ ᱞᱟᱹᱭᱟᱢᱟ, ᱦᱳᱭ ᱥᱮ? ᱚᱱᱠᱟ ᱜᱮ ᱢᱤᱫᱴᱮᱡ ᱜᱮᱛᱟᱞᱤᱧᱟᱭ ᱜᱤᱫᱽᱨᱟᱹ, ᱟᱹᱰᱤ ᱢᱚᱡᱽ ᱞᱤᱧ ᱫᱩᱞᱟᱹᱲᱟᱭᱟ, ᱟᱹᱰᱤ ᱠᱟᱡᱟᱠ ᱞᱤᱧ ᱫᱩᱞᱟᱹᱲᱟᱭᱟ᱾ ᱟᱫᱚ ᱟᱹᱞᱤᱧ ᱫᱚ ᱨᱮᱸᱜᱮᱡ ᱦᱚᱯᱚᱱ ᱠᱚᱲᱟ ᱠᱟᱱᱟᱞᱤᱧ᱾ ᱟᱹᱞᱤᱧ ᱫᱚ ᱤᱧ ᱵᱟᱹᱦᱩ ᱟᱨ ᱤᱧ ᱫᱚ ᱱᱟᱞᱦᱟ ᱠᱟᱹᱢᱤ ᱞᱤᱧ ᱪᱟᱞᱟᱜ ᱜᱮᱭᱟ᱾ ᱟᱨ ᱫᱤᱱᱟᱹᱢ ᱦᱤᱞᱳᱜ ᱦᱤᱡᱩᱜ ᱥᱚᱢᱚᱭ ᱞᱟᱹᱰᱩ ᱠᱚᱞᱤᱧ ᱠᱤᱨᱤᱧ ᱟᱹᱜᱩᱭᱟ, ᱟᱫᱚ ᱜᱤᱫᱽᱨᱟᱹ ᱫᱚ ᱟᱹᱰᱤ ᱢᱚᱡᱽ ᱮ ᱠᱩᱥᱤᱜ ᱛᱟᱹᱞᱤᱧᱟ, ᱦᱳᱭ ᱥᱮ? ᱟᱹᱰᱤ ᱢᱚᱡᱽ ᱡᱚᱛᱱᱚ ᱛᱮᱞᱤᱧ ᱫᱩᱞᱟᱹᱲ ᱛᱮᱞᱤᱧ ᱦᱟᱨᱟᱭᱮᱭᱟ, ᱦᱳᱭ ᱥᱮ? ᱢᱤᱫ ᱫᱤᱱ ᱦᱤᱞᱳᱜ ᱫᱚ ᱟᱡ ᱜᱚᱜᱚᱭ ᱠᱟᱹᱢᱤ ᱠᱷᱚᱡ ᱮ ᱦᱮᱡ ᱟᱠᱟᱱᱟ᱾ ᱟᱫᱚ ᱦᱮᱡ ᱠᱟᱛᱮ ᱟᱡ ᱨᱮᱱ ᱠᱚᱲᱟᱭ ᱠᱩᱞᱤᱭᱮ ᱠᱟᱱᱟ, "ᱦᱮᱸᱫᱟ ᱵᱟᱹᱵᱩ, ᱟᱫᱚ ᱫᱮᱞᱟ ᱢᱟᱢᱟ ᱯᱟ ᱟᱹᱰᱤ ᱢᱚᱡᱽ ᱠᱟᱛᱷᱟᱭ ᱞᱟᱹᱭ ᱟᱹᱫᱤᱧᱟ, ᱦᱳᱭ ᱥᱮ? ᱮᱴᱟᱜ ᱜᱮ ᱵᱩᱡᱷᱟᱹᱜᱼᱟ, ᱟᱨ ᱚᱱᱟᱢ ᱯᱟᱱᱛᱮ ᱞᱮᱠᱷᱟᱡ ᱫᱚ ᱟᱹᱰᱤ ᱢᱚᱡᱽ ᱜᱮ ᱵᱩᱡᱷᱟᱹᱜᱼᱟ, ᱦᱳᱭ ᱥᱮ? ᱟᱫᱚ ᱥᱮᱨᱮᱧ ᱫᱚ ᱱᱚᱝᱠᱟ ᱠᱟᱱ ᱛᱤᱧᱟᱹ᱾ ᱚᱠᱚᱭᱟᱜ ᱫᱚ ᱪᱟᱯᱲᱟ ᱵᱷᱩᱜᱟᱹᱜ, ᱚᱠᱚᱭᱟᱜ ᱫᱚ ᱜᱳᱞ ᱵᱷᱩᱜᱟᱹᱜ, ᱚᱠᱚᱭᱟᱜ ᱫᱚ ᱵᱷᱩᱜᱟᱹᱜ ᱠᱚᱫᱚ ᱵᱟᱹᱱᱩᱜ ᱛᱟᱠᱚ᱾ ᱠᱟᱴᱠᱚᱢ ᱵᱷᱩᱜᱟᱹᱜ, ᱜᱳᱞ ᱵᱷᱩᱜᱟᱹᱜ, ᱠᱩᱪᱞᱟᱹ ᱵᱷᱩᱜᱟᱹᱜ, ᱪᱟᱯᱲᱟ ᱵᱷᱩᱜᱟᱹᱜ᱾ ᱟᱵᱚ ᱢᱟᱹᱱᱢᱤ ᱠᱚᱫᱚ ᱵᱷᱩᱜᱟᱹᱜ ᱠᱚᱫᱚ ᱵᱟᱹᱱᱩᱜ ᱛᱟᱵᱚᱱ᱾ ᱟᱵᱚ ᱠᱚᱫᱚ ᱚᱲᱟᱜ ᱫᱩᱣᱟᱹᱨ ᱢᱮᱱᱟᱜ ᱛᱟᱵᱚᱱ᱾ ᱚᱠᱚᱭᱟᱜ ᱵᱷᱩᱜᱟᱹᱜ ᱥᱩ ᱜᱟᱱᱚᱜ, ᱚᱠᱚᱭᱟᱜ ᱵᱷᱩᱜᱟᱹᱜ ᱥᱩᱴᱩᱡ ᱜᱟᱱᱚᱜ, ᱚᱠᱚᱭᱟᱜ ᱵᱷᱩᱜᱟᱹᱜ ᱥᱩᱭ ᱥᱩᱴᱩᱡ ᱵᱟᱝ ᱜᱟᱱᱚᱜ᱾ ᱠᱟᱴᱠᱚᱢ ᱵᱷᱩᱜᱟᱹᱜ ᱥᱩ ᱜᱟᱱᱚᱜ, ᱠᱩᱪᱞᱟᱹ ᱵᱷᱩᱜᱟᱹᱜ ᱥᱩᱴᱩᱡ ᱜᱟᱱᱚᱜ, ᱢᱩᱡ ᱵᱷᱩᱜᱟᱹᱜ ᱥᱩᱭ ᱥᱩᱴᱩᱡ ᱵᱟᱝ ᱜᱟᱱᱚᱜ᱾ ᱤᱧᱟᱹᱜ ᱥᱮᱨᱮᱧ ᱫᱚ ᱦᱚᱸᱜᱼᱚᱱ ᱠᱟᱱ ᱜᱮᱛᱤᱧᱟ, ᱦᱳᱭ ᱥᱮ᱾ ᱟᱫᱚ ᱯᱩᱭᱞᱟᱹ ᱨᱮᱫᱚ ᱢᱚᱱᱮᱭᱟ ᱚᱠᱟᱴᱟᱜ ᱵᱷᱩᱜᱟᱹᱜ ᱪᱚᱭ ᱥᱩᱴᱩᱡ ᱮᱫᱟ, ᱠᱤᱱᱛᱩ ᱡᱟᱦᱟᱱᱟᱜ ᱵᱷᱩᱜᱟᱹᱜ ᱥᱩᱴᱩᱡ ᱫᱚ ᱵᱟᱝ, ᱠᱟᱴᱠᱚᱢ ᱵᱷᱩᱜᱟᱹᱜ ᱟᱨ ᱠᱩᱪᱞᱟᱹ ᱵᱷᱩᱜᱟᱹᱜ, ᱦᱳᱭ ᱥᱮ᱾ ᱟᱫᱚ ᱟᱨᱚ ᱫᱮᱞᱟ ᱱᱚᱝᱠᱟᱱᱟᱜ ᱥᱮᱨᱮᱧ ᱜᱮ ᱢᱮᱱᱟᱜᱼᱟ, ᱡᱟᱦᱟᱸ ᱫᱚ ᱥᱮᱫᱟᱭ ᱟᱵᱚᱨᱮᱱ ᱥᱴᱮᱯᱷᱟᱱ ᱫᱟ ᱟᱹᱰᱤ ᱢᱚᱡᱽ ᱢᱚᱡᱽ ᱥᱮᱨᱮᱧ ᱛᱟᱞᱟᱛᱮ ᱱᱚᱰᱮ ᱠᱚᱲᱟ ᱠᱩᱲᱤ ᱠᱚ ᱨᱟᱹᱥᱠᱟᱹ ᱦᱚᱪᱚ ᱠᱟᱜ ᱠᱚᱣᱟ᱾ ᱡᱩᱫᱤ ᱱᱚᱰᱮ ᱥᱴᱮᱯᱷᱟᱱ ᱫᱟᱭ ᱛᱟᱦᱮᱸ ᱞᱮᱱ ᱠᱷᱟᱱ ᱚᱠᱟ ᱞᱮᱠᱟᱱᱟᱜ ᱥᱮᱨᱮᱧ ᱥᱮᱨᱮᱧ ᱠᱮᱭᱟ, ᱧᱮᱞ ᱯᱮ, ᱦᱳᱭ ᱥᱮ᱾ ᱦᱚᱲ ᱠᱚᱫᱚ, ᱫᱤᱠᱩ ᱠᱚᱫᱚ ᱦᱟᱹᱛᱤ ᱛᱮᱠᱚ, ᱥᱟᱫᱚᱢ ᱛᱮᱠᱚ ᱫᱟᱬᱟᱱᱟ, ᱟᱞᱟᱝ ᱫᱚᱞᱟᱝ ᱛᱟᱲᱟᱢ ᱤᱫᱤᱭᱟ᱾ ᱦᱮ ᱡᱩᱨᱤ ᱨᱮ, ᱟᱞᱟᱝ ᱫᱚᱞᱟᱝ ᱛᱟᱲᱟᱢ ᱤᱫᱤᱭᱟ᱾ ᱟᱫᱚ ᱥᱴᱤᱯᱷᱮᱱ ᱫᱟ ᱛᱤᱱᱟᱹᱜ ᱢᱚᱡᱽ ᱮ ᱥᱮᱨᱮᱧ ᱠᱟᱫᱟ, ᱦᱮᱸ ᱥᱮ? ᱟᱨᱦᱚᱸ ᱥᱴᱤᱯᱷᱮᱱ ᱫᱟ ᱱᱤᱭᱟᱹ ᱥᱮᱨᱮᱧ ᱮ ᱥᱮᱨᱮᱧ ᱠᱟᱫᱟ, ᱟᱹᱰᱤ ᱠᱟᱡᱟᱠ ᱥᱚᱨᱦᱟᱭ ᱥᱮᱨᱮᱧ ᱚᱠᱟᱴᱟᱜ? ᱱᱮᱥ ᱥᱚᱨᱦᱟᱭ ᱨᱮᱫᱚ ᱡᱩᱨᱤ ᱥᱟᱹᱲᱤ ᱠᱟᱹᱢᱟᱹᱧ ᱥᱟᱭᱟ गाने को प्रस्तुत किया है रविलाल ऑफिशियल को। ᱢᱚᱬᱮ ᱥᱤᱧ ᱢᱚᱬᱮ ᱧᱤᱫᱟᱹ ᱫᱮᱞᱟᱝ ᱮᱱᱮᱡᱚᱜ᱾ ᱵᱩᱡᱷᱟᱹᱣ ᱯᱮ, ᱱᱩᱱᱟᱹᱜ ᱢᱚᱡᱽ ᱥᱮᱨᱮᱧ ᱛᱟᱞᱟᱨᱮ ᱡᱩᱫᱤ 80 ᱵᱚᱪᱷᱚᱨ ᱨᱮᱱ ᱵᱩᱰᱷᱤ ᱦᱚᱸ ᱡᱩᱫᱤ ᱛᱟᱦᱮᱱᱟ, ᱟᱹᱰᱤ ᱢᱚᱡᱽ ᱠᱟᱡᱟᱠ ᱫᱷᱩᱯᱩᱝ ᱫᱷᱩᱯᱩᱝ ᱠᱟᱛᱮ ᱦᱤᱡᱩᱜᱼᱟ᱾ ᱦᱤᱡᱩᱜᱼᱟᱭ ᱥᱮ ᱵᱟᱭᱟ ᱠᱚᱲᱟ ᱠᱚ? ᱦᱤᱡᱩᱜ ᱜᱮᱭᱟᱭ᱾ ᱢᱮᱱᱠᱷᱟᱱ ᱱᱮᱛᱟᱨ 2025 ᱨᱮᱱ ᱥᱮ 24 ᱨᱮᱱ ᱥᱤᱝᱜᱟᱨ ᱢᱮᱱᱟᱜ ᱠᱚᱣᱟ, ᱮᱢᱚᱱ ᱮᱢᱚᱱ ᱥᱤᱝᱜᱟᱨ ᱢᱮᱱᱟᱜ ᱠᱚᱣᱟ ᱡᱮ ᱱᱩᱠᱩᱣᱟᱜ ᱥᱮᱨᱮᱧ ᱟᱸᱡᱚᱢ ᱠᱷᱟᱡ ᱜᱚᱜᱚ ᱛᱟᱠᱚ ᱫᱚᱠᱚ ᱛᱩᱢᱵᱩᱜ ᱛᱷᱩᱨᱩᱜᱼᱟ᱾ ᱚᱠᱟ ᱞᱮᱠᱟᱱᱟᱜ? गाने को प्रस्तुत किया है रविलाल ऑफिशियल को। ᱪᱩᱯᱤᱭᱟ ᱜᱮᱛᱟᱢᱟ, ᱜᱚᱥᱚ ᱜᱚᱥᱚ ᱵᱟᱫᱟᱢ ᱟᱢᱟᱜ ᱞᱟᱹᱵᱤᱫ ᱜᱮᱛᱟᱢᱟ, ᱵᱟᱹᱭ ᱵᱟᱹᱭ ᱛᱮᱧ ᱛᱩᱱᱩᱢ ᱛᱟᱢ, ᱵᱟᱹᱭ ᱵᱟᱹᱭ ᱛᱮᱧ ᱞᱤᱱ ᱛᱟᱢ, ᱟᱢᱟᱜ ᱵᱟᱫᱟᱢ ᱰᱮᱢᱮᱡᱽ ᱜᱮ ᱟᱹᱭᱠᱟᱹᱜ ᱠᱟᱱ ᱛᱟᱢ᱾ ᱟᱪᱪᱷᱟ, ᱜᱚᱜᱚ ᱛᱟᱠᱚ ᱞᱟᱹᱭ ᱯᱮ, ᱱᱤᱭᱟᱹ ᱥᱮᱨᱮᱧ ᱫᱚ ᱥᱮᱨᱮᱧ ᱠᱟᱱᱟ? ᱟᱫᱚ ᱩᱱᱤ ᱪᱩᱯᱤᱭᱟ ᱵᱟᱫᱟᱢ ᱫᱚ ᱪᱮᱫ ᱮ ᱪᱮᱠᱟ ᱞᱮᱫ ᱛᱮ? ᱟᱨ ᱱᱤᱭᱟᱹ ᱠᱚ ᱥᱮᱨᱮᱧ ᱢᱟ ᱟᱨᱦᱚᱸ ᱮᱱᱛᱮ ᱨᱮᱦᱚᱸ ᱜᱟᱱᱚᱜ ᱠᱟᱱ ᱜᱮᱭᱟ᱾ ᱱᱤᱭᱟᱹ ᱠᱷᱚᱱ ᱟᱨᱚ ᱰᱮᱧᱡᱟᱨ ᱥᱮᱨᱮᱧ ᱢᱤᱫᱴᱮᱡ ᱢᱮᱱᱟᱜᱼᱟ᱾ ᱚᱠᱟᱴᱟᱜ? ᱱᱩᱭ ᱦᱮᱨᱮᱞᱟᱜ ᱵᱮᱸᱜᱟᱲ ᱢᱟᱥᱮ, ᱠᱩᱠᱩᱡ ᱜᱮᱛᱟᱭ ᱵᱮᱠᱟ ᱜᱮᱛᱟᱭ᱾ ᱱᱟᱞᱩᱯᱮ ᱦᱟᱛᱟᱣᱟᱱᱟ ᱠᱩᱠᱩᱡ ᱵᱮᱸᱜᱟᱲ, ᱱᱟᱞᱩᱯᱮ ᱦᱟᱛᱟᱣᱟᱱᱟ ᱵᱮᱠᱟ ᱵᱮᱸᱜᱟᱲ᱾ ᱱᱤᱭᱟᱹ ᱠᱚᱫᱚ ᱥᱮᱨᱮᱧ ᱠᱟᱱᱟ? ᱚᱠᱟ ᱵᱟᱲᱜᱮ ᱨᱮᱭᱟᱜ ᱵᱮᱸᱜᱟᱲ ᱠᱩᱠᱩᱡ ᱟᱨ ᱥᱚᱡᱷᱮ ᱢᱮᱱᱟᱜᱼᱟ, ᱚᱱᱟ ᱨᱮᱭᱟᱜ ᱠᱚ ᱥᱮᱨᱮᱧᱟᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱮᱛᱟᱨ ᱠᱚ ᱥᱤᱝᱜᱟᱨ ᱜᱮᱠᱚ ᱚᱱᱠᱟᱱ ᱠᱟᱱᱟ ᱡᱮ ᱱᱚᱝᱠᱟᱱᱟᱜ ᱥᱮᱨᱮᱧ ᱠᱚ ᱛᱩᱫ ᱠᱟᱫᱟ, ᱦᱳᱭ ᱥᱮ? ᱟᱨᱚ ᱱᱤᱭᱟᱹ ᱢᱟ ᱡᱟᱦᱟᱸ ᱞᱮᱠᱟ ᱜᱟᱱᱚᱜ ᱠᱟᱱ ᱜᱮ, ᱢᱮᱱᱠᱷᱟᱱ ᱱᱤᱭᱟᱹ ᱡᱩᱣᱟᱹᱱ ᱥᱤᱝᱜᱟᱨ ᱠᱚᱲᱟ ᱠᱚᱣᱟᱜ ᱢᱟ ᱴᱷᱤᱠ ᱜᱮ ᱪᱟᱞᱟᱜ ᱠᱟᱱ, ᱠᱤᱱᱛᱩ ᱱᱮᱛᱟᱨ ᱦᱟᱲᱟᱢ ᱵᱩᱰᱷᱤ ᱫᱚ ᱵᱟᱠᱚ ᱠᱚᱢ ᱪᱟᱵᱟᱣ ᱟᱠᱟᱱ ᱛᱟᱵᱚᱱᱟ᱾ ᱦᱟᱲᱟᱢ ᱵᱩᱰᱷᱤ ᱫᱚ ᱚᱠᱟ ᱞᱮᱠᱟ? ᱦᱟᱲᱟᱢ ᱠᱚᱫᱚ ᱚᱱᱟᱴᱟᱜ ᱥᱮᱨᱮᱧ ᱨᱮ ᱟᱹᱰᱤ ᱢᱚᱡᱽ ᱠᱚ ᱨᱟᱹᱥᱠᱟᱹᱜ ᱠᱟᱱ ᱛᱟᱦᱮᱸ᱾ ᱚᱠᱟᱴᱟᱜ? ᱦᱤᱲᱤᱧ ᱠᱤᱫᱟᱹᱧ ᱦᱟᱯᱳᱭ᱾ ᱥᱤᱠᱟᱹᱨ ᱫᱤᱥᱚᱢ ᱨᱮᱱ ᱵᱟᱞᱟ ᱠᱚᱲᱟ, ᱵᱟᱞᱟ ᱠᱩᱲᱤ ᱧᱮᱞᱛᱮ ᱢᱚᱪᱟ ᱜᱩᱪᱩ ᱵᱷᱟᱞᱟᱭ ᱯᱮᱴᱮᱨᱮ, ᱨᱤᱥᱤ ᱴᱩᱭᱞᱟᱹ ᱫᱚᱱᱟᱭ ᱨᱟᱸᱡᱟᱣᱮ ᱠᱟᱱ᱾ ᱛᱤᱱᱟᱹᱜ ᱢᱚᱡᱽ ᱵᱟᱞᱟᱭᱟ ᱥᱮᱨᱮᱧ᱾ ᱱᱤᱭᱟᱹ ᱥᱮᱨᱮᱧ ᱜᱮ ᱟᱵᱟᱨ ᱥᱴᱮᱯᱷᱟᱱ ᱫᱟᱭ ᱥᱮᱨᱮᱧ ᱠᱟᱫᱟ, ᱟᱨ ᱟᱹᱰᱤ ᱠᱟᱡᱟᱠ, ᱟᱹᱰᱤ ᱮᱴᱟᱜ ᱜᱮ᱾ ᱚᱠᱟ ᱞᱮᱠᱟ? ᱜᱟᱢ ᱜᱟᱢ ᱠᱩᱫᱩᱢ ᱠᱩᱫᱩᱢ, ᱵᱟᱞᱟ ᱠᱚᱲᱟ ᱠᱩᱞᱟᱹᱭ ᱡᱷᱩᱲᱟ ᱫᱚᱯᱮ ᱵᱟᱰᱟᱭ ᱜᱮᱭᱟ᱾ ᱪᱚᱴ ᱨᱮᱠᱚ ᱚᱛᱟᱭᱟ, ᱛᱟᱠ ᱨᱮᱠᱚ ᱛᱩᱱᱩᱢᱟ, ᱦᱤᱞᱟᱹᱣ ᱦᱤᱞᱟᱹᱣ ᱛᱮᱠᱚ ᱵᱷᱚᱨᱟᱣᱟ᱾ ᱠᱩᱫᱩᱢ ᱨᱮᱭᱟᱜ ᱠᱷᱚᱫ ᱥᱩᱸᱫᱤᱧ ᱞᱟᱹᱭᱟᱞᱮ ᱯᱮ᱾ ᱟᱫᱚ ᱵᱟᱞᱟ ᱠᱚᱲᱟ ᱫᱚ ᱚᱠᱟ ᱞᱮᱠᱟᱭ ᱚᱱᱟ ᱥᱮᱨᱮᱧ ᱜᱮ ᱩᱞᱴᱟᱹ ᱠᱟᱛᱮ ᱮᱢᱟᱭ ᱠᱟᱱᱟ᱾ ᱜᱟᱢ ᱜᱟᱢ ᱠᱩᱫᱩᱢ ᱠᱩᱫᱩᱢ, ᱵᱟᱞᱟ ᱠᱩᱲᱤ ᱠᱩᱞᱟᱹᱭ ᱡᱷᱩᱲᱟ ᱫᱚᱯᱮ ᱵᱟᱰᱟᱭ ᱜᱮᱭᱟ᱾ ᱛᱟᱠ ᱨᱮᱠᱚ ᱚᱛᱟᱭᱟ, ᱛᱟᱠ ᱨᱮᱠᱚ ᱛᱩᱱᱩᱢᱟ, ᱦᱤᱞᱟᱹᱣ ᱦᱤᱞᱟᱹᱣ ᱛᱮᱠᱚ ᱵᱷᱚᱨᱟᱣᱟ᱾ ᱠᱩᱫᱩᱢ ᱨᱮᱭᱟᱜ ᱠᱷᱚᱛ ᱥᱚᱸᱫᱷᱤᱱ, ᱥᱟᱭᱠᱮᱞ ᱨᱮ ᱦᱟᱣᱟ ᱵᱷᱚᱨᱟ ᱥᱮᱨᱮᱧ ᱪᱮᱠᱟ᱾ ᱛᱚᱵᱮ ᱞᱟᱹᱭ ᱯᱮ, ᱱᱤᱭᱟᱹ ᱜᱮ ᱛᱤᱱᱟᱹᱜ ᱢᱚᱡᱽ ᱢᱚᱡᱽ ᱥᱮᱨᱮᱧ ᱜᱮᱠᱚ ᱩᱞᱴᱟᱹᱣ ᱠᱟᱜ ᱠᱟᱱᱟ, ᱦᱮᱸ ᱥᱮ? ᱥᱮᱨᱮᱧ ᱥᱚᱢᱚᱭ ᱫᱚ ᱮᱴᱟᱜ ᱜᱮ ᱵᱩᱡᱷᱟᱹᱜ ᱠᱟᱱᱟ, ᱡᱚᱠᱷᱚᱱᱮᱢ ᱡᱚᱲᱟᱣᱟ ᱛᱚᱠᱷᱚᱱ ᱫᱚ ᱢᱚᱡᱽ ᱜᱮ, ᱦᱮᱸ ᱥᱮ? ᱫᱮᱞᱟ ᱱᱚᱝᱠᱟ ᱜᱮ ᱠᱟᱹᱴᱤᱡ ᱠᱟᱹᱴᱤᱡ ᱠᱟᱛᱷᱟ ᱛᱮᱵᱚᱱ ᱨᱟᱹᱥᱠᱟᱹᱜ ᱛᱟᱵᱚᱱᱟ᱾ ᱟᱨ ᱢᱟᱹᱫᱟᱹᱲᱤᱭᱟᱹ ᱠᱚᱧ ᱦᱚᱦᱚ ᱟᱹᱜᱩ ᱠᱚᱣᱟ ᱟᱨ ᱛᱮᱦᱮᱧᱟᱜ ᱥᱮᱨᱮᱧ ᱟᱠᱷᱲᱟ ᱫᱚ ᱟᱨᱦᱚᱸ ᱵᱚᱱ ᱮᱛᱚᱦᱚᱵᱟ᱾ ᱟᱨ ᱥᱮᱨᱮᱧ ᱥᱤᱠᱟᱹᱨᱤᱭᱟᱹ ᱮᱠᱷᱚᱱᱳ ᱵᱟᱹᱠᱤ ᱢᱮᱱᱟᱜ ᱠᱚ ᱛᱟᱵᱚᱱᱟ, ᱟᱹᱰᱤ ᱟᱭᱢᱟ ᱥᱤᱝᱜᱟᱨ ᱢᱮᱱᱟᱜ ᱠᱚᱣᱟ ᱱᱚᱰᱮ, ᱟᱴᱴᱤ ᱜᱟᱱ ᱥᱤᱝᱜᱟᱨ ᱠᱚ ᱢᱮᱱᱟᱜ ᱠᱚᱣᱟ, ᱟᱴᱴᱤ ᱥᱤᱝᱜᱟᱨ ᱮᱠᱷᱚᱱᱳ ᱟᱹᱣᱨᱤ ᱠᱚ ᱯᱩᱨᱟᱹᱜ ᱛᱟᱵᱚᱱᱟ᱾ ᱟᱨ ᱫᱮᱞᱟ ᱢᱟᱹᱫᱟᱹᱲᱤᱭᱟᱹ ᱠᱚ ᱩᱥᱟᱹᱨᱟ ᱢᱟᱪᱷᱟ ᱩᱥᱩᱞ ᱯᱤᱸᱰᱟᱹ ᱛᱮᱵᱚᱱ ᱥᱚᱨ ᱥᱮᱴᱮᱨᱚᱜ ᱢᱟ ᱟᱨ ᱛᱮᱦᱮᱧᱟᱜ ᱥᱮᱨᱮᱧ ᱟᱠᱷᱲᱟ ᱫᱚᱵᱚᱱ ᱮᱛᱚᱦᱚᱵ ᱞᱟᱹᱜᱤᱫ᱾ ᱟᱨ ᱫᱮᱞᱟ ᱢᱟᱹᱫᱟᱹᱲᱤᱭᱟᱹ, ᱟᱯᱮ ᱞᱟᱹᱜᱤᱫ ᱥᱩᱫᱩᱜ ᱟᱹᱜᱩᱭ ᱠᱟᱹᱱᱟᱹᱧ ᱩᱱᱤ ᱥᱮᱨᱮᱧ ᱥᱤᱠᱟᱹᱨᱤᱭᱟᱹ, ᱡᱟᱦᱟᱸ ᱫᱚ